ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱠᱷᱚᱱᱟᱜ ᱥᱟᱱᱟᱢ ᱠᱚᱜᱮ ᱡᱚᱦᱟᱨ᱾ ᱛᱮᱦᱮᱧ ᱫᱚ ᱤᱧᱟᱹᱜ ᱡᱟᱦᱟᱸ ᱡᱤᱭᱚᱱ ᱨᱮ ᱜᱷᱚᱴᱟᱣ ᱠᱟᱱᱟ ᱟᱨ ᱪᱮᱫᱟᱜ ᱱᱚᱝᱠᱟᱧ ᱚᱞ ᱪᱤᱠᱤᱧ ᱠᱩᱥᱤᱭᱟᱜᱼᱟ, ᱚᱱᱟᱜᱮ ᱟᱨᱦᱚᱸ ᱠᱟᱹᱴᱤᱡ ᱜᱟᱞᱢᱟᱨᱟᱣ ᱛᱟᱞᱟᱛᱮ ᱟᱸᱡᱚᱢᱟᱵᱚᱱ᱾ ᱟᱨ ᱤᱧ ᱢᱟᱱᱮ ᱪᱮᱫᱟᱜ ᱱᱚᱝᱠᱟ ᱪᱤᱠᱤ ᱛᱮ, ᱦᱚᱸᱜᱼᱚᱭ ᱪᱤᱠᱤ ᱱᱤᱭᱮ ᱟᱹᱰᱤᱜᱟᱱ ᱨᱟᱯᱟᱪᱟᱜ ᱪᱟᱞᱟᱜ ᱠᱟᱱ ᱛᱟᱵᱚᱱᱟ, ᱠᱤᱱᱛᱩ ᱚᱱᱟᱜᱮ ᱟᱸᱡᱚᱢ ᱠᱟᱛᱮ ᱟᱹᱰᱤ ᱫᱩᱠᱤᱧ ᱟᱹᱭᱠᱟᱹᱣ ᱠᱟᱫᱟ᱾ ᱫᱩᱠᱤᱧ ᱟᱹᱭᱠᱟᱹᱣ ᱠᱟᱫ ᱠᱷᱟᱱ ᱚᱠᱚᱭ ᱴᱷᱮᱱᱮᱢ ᱞᱟᱹᱭᱟ ᱱᱚᱣᱟ ᱫᱩᱠ? ᱚᱱᱟᱛᱮ ᱟᱯᱮ ᱠᱚ ᱛᱟᱞᱟ ᱨᱮᱜᱮ ᱠᱟᱹᱴᱤᱡ ᱤᱧ ᱥᱮᱭᱟᱨ ᱥᱟᱱᱟᱧ ᱠᱟᱱᱟ᱾ ᱠᱟᱨᱚᱱ ᱟᱞᱮ ᱢᱟᱛᱚ ᱥᱟᱫᱷᱟᱨᱚᱱ ᱦᱚᱲ, ᱚᱲᱟᱜ ᱨᱮ ᱤᱥᱤᱱ ᱵᱟᱥᱟᱝ ᱠᱟᱛᱮ ᱡᱚᱢ ᱠᱟᱛᱮ ᱢᱮᱱᱟᱜ ᱞᱮᱭᱟ, ᱠᱤᱱᱛᱩ ᱥᱮᱭᱟᱨᱟᱢ ᱚᱠᱚᱭ ᱴᱷᱮᱱ? ᱚᱱᱟᱛᱮ ᱡᱟᱦᱟᱸ ᱛᱤᱱᱟᱹᱜ ᱜᱮ ᱟᱯᱮ ᱛᱟᱞᱟᱨᱮ ᱤᱧ ᱥᱮᱭᱟᱨ ᱥᱟᱱᱟᱧ ᱠᱟᱱᱟ, ᱤᱧ ᱪᱮᱫᱟᱜ ᱱᱚᱝᱠᱟ ᱪᱤᱠᱤᱧ ᱠᱩᱥᱤᱭᱟᱜᱼᱟ᱾ ᱠᱩᱥᱤ ᱫᱚ ᱤᱧᱟᱹᱜ ᱫᱚ ᱦᱩᱭᱩᱜ ᱠᱟᱱᱟ, ᱤᱧᱤᱡ ᱡᱟᱦᱟᱸᱭ ᱚᱲᱟᱜ ᱜᱚᱢᱠᱮ ᱛᱟᱦᱮᱸ ᱠᱟᱱᱟᱭ, ᱱᱤᱛᱚᱜ ᱫᱚ ᱵᱟᱹᱱᱩᱜ ᱠᱟᱫᱮᱭᱟ, ᱩᱱᱤ ᱫᱚᱭ ᱵᱚᱸᱜᱟ ᱛᱟᱞᱟ ᱟᱠᱟᱱᱟ᱾ ᱩᱱᱤ ᱟᱹᱰᱤᱜᱟᱱ ᱪᱤᱠᱤ ᱫᱩᱞᱟᱹᱲᱟᱜ ᱛᱟᱦᱮᱸᱫ ᱮᱵᱚᱝ ᱠᱩᱥᱤᱭᱟᱜ ᱛᱟᱦᱮᱸᱫ ᱮ᱾ ᱩᱱᱤ ᱤᱧ ᱡᱚᱠᱷᱚᱱ ᱱᱚᱣᱟ, ᱟᱞᱮ ᱢᱟ ᱱᱤᱛᱚᱜ ᱥᱟᱸᱛᱨᱟᱜᱟᱪᱷᱤ ᱨᱮ ᱢᱮᱱᱟᱜ ᱞᱮᱭᱟ, ᱥᱟᱸᱛᱨᱟᱜᱟᱪᱷᱤ ᱤᱧ ᱡᱚᱠᱷᱚᱱ ᱵᱟᱯᱞᱟ ᱠᱟᱛᱮ ᱟᱹᱜᱩ ᱠᱤᱫᱤᱧᱟ, ᱩᱱ ᱥᱚᱢᱚᱭᱤᱧ ᱧᱮᱞᱮ ᱛᱟᱦᱮᱸᱫ, ᱩᱱᱤ ᱫᱚ ᱢᱤᱫᱴᱟᱝ ᱨᱮᱞ ᱨᱮ ᱠᱟᱹᱢᱤ ᱠᱟᱱ ᱛᱟᱦᱮᱸᱫ ᱮ, ᱡᱟᱦᱟᱸ ᱫᱚ ᱦᱟᱣᱲᱟ ᱨᱮ ᱛᱟᱭ ᱚᱯᱷᱤᱥ᱾ ᱛᱚ ᱤᱧ ᱡᱚᱠᱷᱚᱱ ᱱᱚᱰᱮ ᱵᱟᱯᱞᱟ ᱠᱟᱛᱮ ᱟᱹᱜᱩ ᱠᱤᱫᱤᱧᱟᱭ, ᱩᱱ ᱥᱚᱢᱚᱭ ᱱᱚᱰᱮ ᱢᱤᱫᱴᱟᱝ ᱥᱟᱸᱛᱨᱟᱜᱟᱪᱷᱤ ᱨᱮ ᱯᱨᱮᱥ ᱛᱟᱦᱮᱸ ᱠᱟᱱᱟ᱾ ᱯᱨᱮᱥ ᱛᱟᱦᱮᱸ ᱠᱟᱱᱟ, ᱚᱸᱰᱮ ᱠᱚᱢᱯᱳᱡᱮᱫ ᱛᱟᱦᱮᱸᱫ ᱠᱚ ᱩᱱ ᱫᱚ ᱛᱤ ᱛᱮ᱾ ᱱᱚᱣᱟ ᱡᱟᱦᱟᱸ ᱟᱵᱚ ᱱᱤᱛᱚᱜ ᱠᱚᱢᱯᱤᱭᱩᱴᱟᱨ ᱥᱮ ᱞᱮᱯᱴᱚᱯ ᱨᱮᱵᱚᱱ ᱠᱚᱨᱟᱣ ᱮᱫᱟ ᱥᱮ ᱢᱳᱵᱟᱭᱤᱞ ᱨᱮᱵᱚᱱ ᱠᱚᱨᱟᱣ ᱮᱫᱟ ᱪᱤᱠᱤ, ᱩᱱ ᱫᱚ ᱵᱟᱝ ᱦᱩᱭᱩᱜ ᱠᱟᱱ ᱛᱟᱦᱮᱸᱫ᱾ ᱩᱱ ᱫᱚ ᱯᱨᱮᱥ ᱨᱮ ᱢᱮᱥᱤᱱ ᱛᱟᱦᱮᱸ ᱠᱟᱱᱟ, ᱚᱸᱰᱮ ᱠᱟᱹᱢᱤ ᱠᱟᱱ ᱛᱟᱦᱮᱸᱫ᱾ ᱚᱯᱷᱤᱥ ᱠᱷᱚᱱ ᱦᱮᱡ ᱠᱟᱛᱮ ᱚᱸᱰᱮ ᱟᱨᱦᱚᱸ 2-3 ᱜᱷᱚᱱᱴᱟᱭ ᱠᱟᱹᱢᱤ ᱛᱟᱦᱮᱸᱫ, ᱠᱟᱹᱢᱤ ᱠᱟᱛᱮ ᱛᱟᱨᱯᱚᱨᱮ ᱚᱲᱟᱜ ᱮ ᱪᱟᱞᱟᱜ ᱛᱟᱦᱮᱸᱫ᱾ ᱤᱧᱤᱧ ᱪᱤᱱᱛᱟᱹᱭᱟ ᱪᱮᱫᱟᱜ ᱩᱱᱟᱹᱜ ᱧᱤᱫᱟᱹ, ᱚᱯᱷᱤᱥ ᱢᱟᱛᱚ 6ᱴᱟ 7ᱴᱟ ᱛᱮᱜᱮ ᱢᱟᱱᱮ ᱚᱲᱟᱜ ᱡᱷᱚᱛᱚ ᱚᱯᱷᱤᱥ ᱠᱷᱚᱱ ᱠᱚ ᱨᱩᱣᱟᱹᱲᱟ, ᱱᱩᱭ ᱫᱚ ᱪᱮᱫᱟᱜ 11ᱴᱟ 12ᱴᱟᱭ ᱨᱩᱣᱟᱹᱲᱟ? ᱤᱧᱟᱹᱜ ᱚᱱᱟ ᱠᱚᱥᱪᱮᱱ ᱛᱟᱦᱮᱸ ᱠᱟᱱᱟ᱾ ᱛᱚ ᱡᱚᱠᱷᱚᱱᱮ ᱢᱮᱛᱟᱫᱤᱧᱟ ᱡᱮ ᱤᱧ ᱟᱨᱦᱚᱸ ᱯᱨᱮᱥ ᱨᱮ ᱱᱚᱝᱠᱟ ᱠᱟᱹᱢᱤ ᱠᱟᱛᱮ, ᱱᱚᱝᱠᱟ ᱠᱚᱢᱯᱳᱡᱽ ᱠᱟᱛᱮ ᱛᱟᱨᱯᱚᱨᱮᱧ ᱦᱤᱡᱩᱜᱼᱟ, ᱚᱱᱟᱛᱮ ᱤᱧ ᱦᱚᱸᱧ ᱨᱟᱹᱜᱤᱜ ᱠᱟᱱ ᱛᱟᱦᱮᱸᱫ᱾ ᱨᱟᱹᱜᱤᱜ ᱠᱟᱱ ᱛᱟᱦᱮᱸᱫ ᱤᱧ ᱡᱮ ᱩᱱᱟᱹᱜ ᱧᱤᱫᱟᱹ ᱫᱚ ᱪᱮᱫᱟᱜ? ᱦᱮᱸ, ᱤᱧ ᱜᱚᱴᱟ ᱠᱚ ᱡᱟᱹᱯᱤᱫ ᱪᱟᱵᱟᱭᱟ ᱟᱨ ᱤᱧ ᱧᱤᱫᱟᱹ 12ᱴᱟ ᱫᱷᱟᱹᱨᱤᱡ ᱤᱧ ᱵᱮᱸᱜᱮᱫ ᱠᱟᱜ ᱠᱟᱱ ᱛᱟᱦᱮᱸᱫ ᱟᱡ ᱚᱯᱮᱠᱠᱷᱟ ᱨᱮ᱾ ᱚᱱᱠᱟ ᱠᱟᱛᱮ ᱜᱮ ᱪᱟᱞᱟᱣᱱᱟ 2-3 ᱥᱮᱨᱢᱟ᱾ ᱛᱚ ᱡᱚᱠᱷᱚᱱ ᱚᱱᱟ, ᱛᱟᱨᱯᱚᱨᱮ ᱮᱥᱮᱠᱟ ᱠᱩᱱᱰᱩᱞ ᱨᱮ ᱢᱤᱴᱤᱝ ᱦᱩᱭᱩᱜ ᱛᱟᱦᱮᱸᱫ ᱩᱱ ᱫᱚ᱾ ᱯᱨᱚᱛᱛᱮᱠ ᱨᱚᱵᱤᱵᱟᱨ ᱢᱤᱴᱤᱝ ᱦᱩᱭᱩᱜ ᱛᱟᱦᱮᱸᱫ ᱚᱸᱰᱮ ᱠᱩᱱᱰᱩᱞ ᱨᱮ, ᱮᱥᱮᱠᱟ ᱨᱮ᱾ ᱩᱱᱤ ᱢᱤᱫᱴᱟᱝ ᱠᱟᱹᱢᱤᱭᱟᱹ, ᱢᱟᱱᱮ ᱥᱚᱦᱮᱫ ᱜᱮ ᱛᱟᱦᱮᱸ ᱠᱟᱱᱟᱭ, ᱡᱟᱦᱟᱸ ᱮᱥᱮᱠᱟ ᱨᱤᱱᱤᱡ᱾ ᱛᱚ ᱚᱸᱰᱮ ᱯᱨᱚᱛᱛᱮᱠ ᱨᱚᱵᱤᱵᱟᱨ ᱢᱤᱴᱤᱝ ᱮ ᱪᱟᱞᱟᱜ ᱠᱟᱱ ᱛᱟᱦᱮᱸᱫ᱾ ᱢᱤᱴᱤᱝ ᱮ ᱪᱟᱞᱟᱜ ᱠᱟᱱ ᱛᱟᱦᱮᱸᱫ, ᱛᱚ ᱫᱚᱢᱮ ᱧᱤᱫᱟᱹ ᱠᱟᱛᱮ ᱦᱤᱡᱩᱜ ᱠᱟᱱ ᱛᱟᱦᱮᱸᱫ, ᱟᱹᱰᱤ ᱧᱤᱫᱟᱹ, ᱢᱟᱱᱮ ᱞᱟᱥᱴ ᱞᱳᱠᱟᱞ ᱡᱟᱦᱟᱸ ᱦᱟᱣᱲᱟ ᱠᱷᱚᱱᱮ ᱟᱲᱟᱜᱟ 11ᱴᱟ ᱛᱤᱱᱟᱹᱜ ᱨᱮ, ᱚᱱᱟᱴᱟᱜ ᱞᱳᱠᱟᱞ ᱛᱮ ᱦᱤᱡᱩᱜ ᱠᱟᱱ ᱛᱟᱦᱮᱸᱫ, ᱦᱤᱡᱩᱜ ᱦᱤᱡᱩᱜ ᱛᱮ 12ᱴᱟ, 12ᱴᱟ ᱨᱮ ᱵᱚᱞᱚᱱ ᱠᱟᱱ ᱛᱟᱦᱮᱸᱫ᱾ ᱤᱧ ᱠᱟᱹᱴᱤᱡ ᱠᱟᱹᱴᱤᱡ ᱵᱟᱨᱭᱟ ᱜᱤᱫᱽᱨᱟᱹ ᱛᱤᱧ ᱛᱟᱦᱮᱱ ᱠᱟᱱ ᱛᱟᱦᱮᱸᱫ ᱚᱲᱟᱜ ᱨᱮ, ᱛᱚ ᱚᱯᱮᱠᱠᱷᱟ ᱠᱟᱜ ᱠᱟᱱ ᱛᱟᱦᱮᱸᱫ ᱤᱧ ᱛᱤᱨᱮ ᱦᱤᱡᱩᱜᱼᱟᱭ᱾ ᱦᱚᱸᱜᱼᱚᱭ ᱱᱚᱝᱠᱟ᱾ ᱚᱱᱠᱟ ᱠᱟᱛᱮᱫ ᱮᱥᱮᱠᱟ ᱠᱷᱚᱱᱟᱜ ᱟᱨᱦᱚᱸ ᱮᱴᱟᱜ ᱡᱟᱭᱜᱟ ᱠᱚᱨᱮ ᱢᱤᱴᱤᱝ ᱢᱤᱪᱷᱤᱞ, ᱡᱟᱦᱟᱸ ᱫᱚ ᱮᱴᱟᱜ ᱡᱮᱞᱟ ᱨᱮ ᱡᱟᱦᱟᱸ ᱨᱮᱜᱮ ᱢᱤᱴᱤᱝ ᱦᱩᱭᱩᱜᱼᱟ, ᱚᱸᱰᱮ ᱜᱮ ᱪᱟᱞᱟᱜ ᱠᱟᱱ ᱛᱟᱦᱮᱸᱫ᱾ ᱩᱱᱫᱚ ᱯᱷᱳᱱ ᱦᱚᱸ ᱵᱟᱝ ᱛᱟᱦᱮᱸ ᱠᱟᱱᱟ, ᱟᱨ ᱡᱮ ᱡᱟᱦᱟᱸ ᱞᱮᱠᱟᱛᱮᱢ ᱡᱮ ᱱᱚᱸᱰᱮᱧ ᱪᱟᱞᱟᱜ ᱠᱟᱱᱟ ᱥᱮ ᱚᱸᱰᱮᱧ ᱪᱟᱞᱟᱜ ᱠᱟᱱᱟ, ᱱᱚᱝᱠᱟ ᱞᱟᱹᱭ ᱨᱮᱱᱟᱜ ᱠᱳᱱᱳ ᱯᱨᱚᱥᱱᱚ ᱵᱟᱝ ᱛᱟᱦᱮᱸ ᱠᱟᱱᱟ᱾ ᱩᱱᱫᱚ ᱚᱯᱷᱤᱥ ᱠᱮᱫᱟᱭ, ᱡᱟᱦᱟᱸᱭ ᱠᱚ ᱢᱮᱛᱟ ᱫᱮᱭᱟ, "ᱪᱚᱞᱚ ᱱᱚᱸᱰᱮ ᱢᱤᱴᱤᱝ ᱢᱮᱱᱟᱜᱼᱟ", ᱞᱟᱦᱟ ᱛᱮᱦᱚᱸ ᱵᱟᱭ ᱞᱟᱹᱭ ᱦᱚᱴᱚ ᱠᱟᱜ ᱠᱟᱱ ᱛᱟᱦᱮᱸᱫ ᱡᱮ ᱱᱚᱝᱠᱟ ᱢᱤᱴᱤᱝ ᱢᱮᱱᱟᱜ ᱛᱤᱧᱟᱹ, ᱚᱸᱰᱮᱧ ᱪᱟᱞᱟᱜᱼᱟ᱾ ᱛᱚ ᱚᱱᱠᱟ ᱜᱮ ᱪᱟᱞᱟᱜ ᱠᱟᱱ ᱛᱟᱦᱮᱸᱜᱼᱟ ᱚᱯᱷᱤᱥ ᱠᱟᱛᱮ᱾ ᱟᱫᱚ ᱵᱟᱨ ᱯᱮ ᱫᱤᱱ ᱦᱚᱭᱛᱳ ᱚᱱᱛᱮ ᱨᱮᱜᱮ ᱛᱟᱦᱮᱸᱭᱮᱱᱟᱭ᱾ ᱚᱲᱟᱜ ᱢᱟ ᱦᱚᱲ ᱢᱟᱞᱮ ᱪᱤᱱᱛᱟᱹᱭᱮᱫ ᱜᱮᱭᱟ, ᱚᱠᱟᱭᱮᱱᱟᱭ ᱱᱩᱭ ᱱᱤᱛᱚᱜ, ᱚᱠᱟᱭᱮᱱᱟᱭ? ᱠᱳᱱᱳ ᱠᱳᱱᱳ ᱥᱚᱢᱚᱭ ᱫᱚᱭ ᱞᱟᱹᱭ ᱦᱚᱴᱚ ᱠᱟᱜ ᱠᱟᱱ ᱛᱟᱦᱮᱸᱫ, ᱟᱨ ᱠᱳᱱᱳ ᱠᱳᱱᱳ ᱫᱤᱱ ᱫᱚ ᱵᱟᱝ ᱞᱟᱹᱭ ᱠᱟᱛᱮ ᱦᱚᱸᱭ ᱪᱟᱞᱟᱜ ᱠᱟᱱ ᱛᱟᱦᱮᱸᱫ᱾ ᱛᱚ ᱦᱚᱸᱜᱼᱚᱭ ᱱᱚᱝᱠᱟ ᱪᱟᱞᱟᱣ ᱠᱟᱱᱟ᱾ ᱛᱚ ᱡᱟᱭᱦᱳᱠ, ᱵᱟᱨᱭᱟ ᱜᱤᱫᱽᱨᱟᱹ ᱠᱤᱱ ᱛᱟᱦᱮᱸ ᱠᱟᱱᱛᱮ ᱤᱧ ᱦᱚᱸᱧ ᱛᱟᱦᱮᱸ ᱠᱟᱱᱟ, ᱢᱟᱱᱮ ᱚᱱᱠᱟ ᱵᱷᱟᱲᱟ ᱚᱲᱟᱜ ᱨᱮᱫᱚ ᱩᱱᱠᱩ ᱢᱟᱹᱞᱤᱠ ᱠᱚᱠᱚ ᱛᱟᱦᱮᱱ ᱛᱮ ᱵᱚᱛᱚᱨ ᱫᱚ ᱵᱟᱝ ᱟᱹᱭᱠᱟᱹᱣ ᱠᱟᱱᱟ, ᱛᱟᱦᱮᱸ ᱠᱟᱱ ᱜᱤᱭᱟᱹᱧ, ᱟᱨᱦᱚᱸ ᱨᱩᱣᱟᱹᱲ ᱦᱤᱡᱩᱜ ᱠᱟᱱ ᱛᱟᱦᱮᱸᱫ᱾ ᱦᱚᱸᱜᱼᱚᱭ ᱱᱚᱝᱠᱟ ᱤᱧᱟᱹᱜ ᱡᱤᱵᱚᱱ ᱨᱮ ᱪᱟᱞᱟᱣ ᱠᱟᱱᱟ᱾ ᱛᱚ ᱤᱧᱤᱧ ᱪᱤᱱᱛᱟᱹ ᱠᱮᱫᱟ ᱡᱮ ᱪᱮᱫᱟᱜ ᱩᱱᱟᱹᱜ ᱫᱩᱞᱟᱹᱲ, ᱪᱮᱫᱟᱜ ᱩᱱᱟᱹᱜ ᱮ ᱠᱩᱥᱤᱭᱟᱜᱼᱟ ᱱᱚᱣᱟ? ᱤᱧ ᱛᱚ ᱱᱤᱡᱮ ᱵᱟᱹᱧ ᱵᱟᱲᱟᱭ ᱛᱟᱦᱮᱸᱫ ᱮᱥᱮᱠᱟ ᱪᱮᱫ ᱠᱟᱱᱟ, ᱚᱞ ᱪᱤᱠᱤ ᱪᱮᱫ ᱠᱟᱱᱟ, ᱚᱱᱟ ᱠᱚᱫᱚ ᱪᱮᱫ ᱜᱮ ᱵᱟᱹᱧ ᱵᱟᱲᱟᱭ ᱠᱟᱱ ᱛᱟᱦᱮᱸᱫ᱾ ᱛᱚ ᱟᱫᱚ ᱢᱤᱫ ᱫᱤᱱᱮ ᱢᱤᱛᱟᱹᱧ ᱠᱟᱱᱟ, ᱱᱚᱰᱮ ᱥᱟᱸᱛᱨᱟᱜᱟᱪᱷᱤ ᱨᱮ ᱢᱤᱫᱴᱷᱮᱱ ᱠᱚ ᱯᱟᱲᱦᱟᱣᱮᱫ ᱠᱚᱣᱟ ᱚᱞ ᱪᱤᱠᱤ, ᱛᱚᱢ ᱥᱮᱬᱟᱭᱟ? ᱛᱚ ᱤᱧᱤᱧ ᱢᱚᱱᱮ ᱠᱮᱫᱟ, ᱴᱷᱤᱠ ᱟᱪᱷᱮ, ᱥᱮᱬᱟᱭᱟ᱾ ᱥᱮᱬᱟ ᱠᱤᱫᱟᱹᱧ᱾ ᱥᱮᱬᱟ ᱠᱟᱛᱮ ᱯᱚᱨᱤᱠᱠᱷᱟ ᱦᱚᱸᱧ ᱮᱢ ᱠᱮᱫᱟ᱾ ᱯᱚᱨᱤᱠᱠᱷᱟ ᱮᱢ ᱠᱟᱛᱮ ᱚᱱᱟ ᱨᱮᱦᱚᱸᱧ ᱥᱮᱠᱮᱱᱰ ᱰᱤᱵᱷᱤᱡᱚᱱ ᱛᱤᱧ ᱯᱟᱥ ᱠᱮᱫᱟ, ᱡᱟᱦᱟᱸ ᱫᱚ ᱯᱨᱚᱛᱷᱚᱢ ᱠᱚ ᱥᱮᱬᱟ ᱟᱠᱚᱣᱟ ᱚᱱᱟ ᱟᱨᱠᱤ᱾ ᱚᱱᱠᱟ ᱠᱟᱛᱮ ᱤᱧ ᱥᱮᱬᱟ ᱠᱮᱫᱟ᱾ ᱥᱮᱬᱟ ᱠᱮᱫ ᱠᱷᱟᱱ ᱚᱱᱟ ᱪᱮᱛᱟᱱ ᱨᱮ ᱢᱤᱫᱴᱟᱝ ᱤᱧᱟᱹᱜ ᱢᱟᱱᱮ ᱠᱩᱥᱤ, ᱡᱮ ᱢᱤᱫᱴᱟᱝ ᱚᱠᱠᱷᱚᱨᱤᱧ ᱥᱮᱬᱟ ᱫᱟᱲᱮᱭᱟᱫᱟ, ᱢᱤᱫᱴᱟᱝ ᱡᱮ ᱟᱵᱚᱣᱟᱜ ᱢᱤᱫᱴᱟᱝ ᱚᱞ, ᱡᱟᱦᱟᱸ ᱚᱞᱪᱤᱠᱤ ᱚᱞ, ᱦᱚᱸᱜᱼᱚ ᱱᱚᱣᱟᱧ ᱵᱟᱲᱟᱭᱟ᱾ ᱟᱵᱚ ᱢᱟ ᱚᱱᱟ ᱢᱟᱲᱟᱝ ᱫᱚ ᱟᱞᱮ ᱵᱤᱫᱟᱹᱞ ᱨᱮ ᱵᱟᱝ ᱛᱟᱦᱮᱸ ᱠᱟᱱᱟ, ᱚᱱᱟ ᱡᱤᱱᱤᱥ ᱜᱮ ᱵᱟᱹᱧ ᱵᱟᱲᱟᱭ ᱠᱟᱱ ᱛᱟᱦᱮᱸᱫ᱾ ᱠᱤᱱᱛᱩ ᱥᱮᱬᱟ ᱠᱟᱛᱮ ᱡᱚᱠᱷᱚᱱᱤᱧ ᱵᱩᱡᱽ ᱠᱮᱫᱟ ᱡᱮ ᱵᱟᱝ, ᱱᱚᱣᱟ ᱨᱮ ᱟᱹᱰᱤᱜᱟᱱ, ᱢᱟᱱᱮ, ᱟᱹᱰᱤ ᱵᱷᱟᱜᱮ ᱡᱤᱱᱤᱥ ᱡᱮᱧ ᱥᱮᱬᱟ ᱠᱮᱫᱟ, ᱦᱚᱸᱜᱼᱚᱭ ᱱᱚᱝᱠᱟ ᱢᱤᱫᱴᱟᱝ ᱚᱱᱟ ᱪᱮᱛᱟᱱ ᱨᱮ ᱤᱧᱟᱹᱜ ᱫᱩᱞᱟᱹᱲ ᱦᱮᱡ ᱟᱹᱫᱤᱧᱟ᱾ ᱚᱞ ᱪᱮᱛᱟᱱ ᱨᱮ, ᱡᱮ ᱚᱞᱪᱤᱠᱤ ᱪᱮᱛᱟᱱ ᱨᱮ ᱢᱤᱫᱴᱟᱝ ᱫᱩᱞᱟᱹᱲ ᱦᱮᱡ ᱟᱹᱫᱤᱧᱟ᱾ ᱚᱱᱠᱟ ᱠᱟᱛᱮ ᱪᱟᱞᱟᱣ ᱤᱫᱤᱭᱮᱱᱟ᱾ ᱪᱟᱞᱟᱣ ᱤᱫᱤᱭᱮᱱ ᱠᱷᱟᱱ ᱟᱫᱚᱧ ᱞᱟᱹᱭᱫᱟ, ᱚᱞᱪᱤᱠᱤ ᱢᱟᱧ ᱥᱮᱬᱟ ᱠᱮᱫᱟ, ᱟᱫᱚ ᱪᱮᱫ ᱠᱟᱹᱢᱤ ᱨᱤᱧ ᱞᱟᱜᱟᱣᱟ ᱱᱚᱣᱟ ᱫᱚ? ᱚᱱᱠᱟᱧ ᱪᱤᱱᱛᱟᱹ ᱵᱟᱲᱟ ᱠᱮᱫᱟ, ᱛᱟᱦᱚᱞᱮ ᱪᱮᱫ ᱠᱟᱹᱢᱤ ᱨᱤᱧ ᱞᱟᱜᱟᱣᱟ? ᱤᱱᱠᱟᱹ ᱠᱟᱛᱮ ᱪᱟᱞᱟᱣ ᱤᱫᱤᱭᱮᱱᱟ, 5-6 ᱥᱮᱨᱢᱟ, 7 ᱵᱚᱪᱷᱚᱨ, 8 ᱵᱚᱪᱷᱚᱨ ᱚᱱᱠᱟ ᱛᱟᱦᱮᱸᱭᱮᱱᱟ ᱥᱮᱬᱟ ᱠᱟᱛᱮ᱾ ᱛᱟᱨᱯᱚᱨᱮ ᱟᱫᱚ ᱢᱤᱫᱴᱟᱝ ᱠᱚᱢᱯᱤᱭᱩᱴᱟᱨ ᱠᱤᱨᱤᱧ ᱠᱮᱜᱼᱟᱭ, ᱜᱤᱫᱽᱨᱟᱹᱣᱟᱜ ᱞᱟᱹᱠᱛᱤᱜ ᱠᱟᱱ ᱛᱟᱦᱮᱸᱫ, ᱚᱱᱟᱭ ᱠᱤᱨᱤᱧ ᱠᱮᱫᱟ᱾ ᱛᱚ ᱩᱱᱤ ᱫᱚ ᱡᱮᱦᱮᱛᱩ ᱯᱨᱮᱥ ᱞᱟᱭᱤᱱ ᱨᱤᱱᱤᱡ ᱦᱚᱲ ᱮ ᱛᱟᱦᱮᱸ ᱠᱟᱱᱟ, ᱯᱨᱮᱥ ᱨᱮ ᱠᱟᱹᱢᱤ ᱠᱟᱫᱟᱭ, ᱟᱫᱚᱭ ᱪᱤᱱᱛᱟᱹ ᱠᱮᱫᱟ, ᱱᱤᱛᱚᱜ ᱱᱚᱣᱟ ᱠᱚᱢᱯᱤᱭᱩᱴᱟᱨ ᱨᱮ ᱚᱞᱪᱤᱠᱤ ᱴᱟᱭᱤᱯᱚᱜ ᱠᱟᱱᱟ᱾ ᱚᱱᱟᱛᱮ ᱟᱫᱚ ᱚᱞᱪᱤᱠᱤ ᱴᱟᱭᱤᱯ, ᱚᱱᱮ ᱡᱟᱦᱟᱸ, ᱢᱟᱱᱮ ᱚᱞᱪᱤᱠᱤ ᱦᱚᱨᱚᱯ ᱛᱮ ᱡᱟᱦᱟᱸ ᱴᱟᱭᱤᱯᱚᱜᱼᱟ, ᱚᱱᱟᱭ ᱰᱟᱣᱩᱱᱞᱳᱰ ᱠᱮᱫᱟ᱾ ᱰᱟᱣᱩᱱᱞᱳᱰ ᱠᱮᱫᱟᱭ ᱠᱚᱢᱯᱤᱭᱩᱴᱟᱨ ᱨᱮ, ᱠᱚᱢᱯᱤᱭᱩᱴᱟᱨ ᱨᱮᱢᱟ ᱰᱟᱣᱩᱱᱞᱳᱰ ᱠᱮᱫᱟ᱾ ᱮᱵᱟᱨᱮ ᱪᱮᱫ ᱞᱮᱠᱟ ᱠᱟᱛᱮ ᱚᱱᱟ ᱴᱟᱭᱤᱯ ᱤᱧ ᱥᱮᱬᱟᱭᱟ, ᱚᱱᱟᱧ ᱪᱤᱱᱛᱟᱹ ᱠᱮᱫᱟ ᱡᱮ ᱪᱮᱫ ᱞᱮᱠᱟ᱾ ᱞᱳᱰ ᱠᱮᱫ ᱠᱷᱟᱱᱮ ᱟᱫᱚ ᱢᱤᱫᱴᱟᱝ ᱢᱤᱫᱴᱟᱝ ᱠᱤᱵᱳᱨᱰ ᱨᱮ ᱡᱟᱦᱟᱸ ᱵᱩᱛᱟᱹᱢ ᱛᱟᱦᱮᱱᱟ, ᱚᱱᱟ ᱵᱩᱛᱟᱹᱢ ᱨᱤᱧ ᱚᱞ, ᱢᱤᱫᱴᱟᱝ ᱠᱟᱜᱚᱡᱽ ᱨᱤᱧ ᱚᱞ ᱠᱮᱫᱟ, ᱪᱮᱫ ᱱᱚᱣᱟ ᱨᱮ ᱪᱮᱫ ᱢᱮᱱᱟᱜᱼᱟ, ᱚᱱᱟ ᱨᱮ ᱪᱮᱫ ᱢᱮᱱᱟᱜᱼᱟ, ᱚᱱᱠᱟ ᱠᱟᱛᱮᱧ ᱚᱞ ᱠᱮᱫᱟ᱾ ᱚᱞ ᱠᱮᱫ ᱠᱷᱟᱱᱤᱧ ᱥᱮᱬᱟ ᱠᱤᱫᱟᱹᱧ ᱡᱮ ᱪᱮᱫᱠᱟ, ᱚᱠᱟ ᱡᱟᱭᱜᱟ ᱨᱮ ᱪᱮᱫ ᱢᱮᱱᱟᱜᱼᱟ, ᱚᱠᱟᱨᱮ ᱚ, ᱚᱛ, ᱚᱠ, ᱚᱝ, ᱚᱠᱟᱨᱮ ᱪᱮᱫ ᱢᱮᱱᱟᱜᱼᱟ, ᱡᱷᱚᱛᱚ ᱵᱩᱛᱟᱹᱢ ᱴᱤᱯᱟᱹ ᱴᱤᱯᱟᱹ ᱠᱟᱛᱮ ᱢᱤᱫᱴᱟᱝ ᱠᱷᱟᱛᱟ ᱨᱤᱧ ᱚᱞ ᱠᱮᱫᱟ᱾ ᱚᱞ ᱠᱮᱫ ᱠᱷᱟᱱᱤᱧ ᱛᱟᱨᱯᱚᱨᱮ ᱚᱞ ᱥᱮᱬᱟ ᱢᱟᱛᱚᱧ ᱥᱮᱬᱟ ᱠᱮᱫᱟ ᱴᱟᱭᱤᱯ, ᱮᱵᱟᱨᱮ ᱟᱫᱚ ᱪᱮᱫ ᱤᱧ ᱪᱤᱠᱟᱹᱭᱟ? ᱟᱫᱚ ᱱᱚᱰᱮ ᱡᱟᱦᱟᱸ ᱨᱮᱰᱤᱭᱳ ᱥᱮᱱᱴᱟᱨ ᱨᱮᱱ ᱰᱟᱭᱨᱮᱠᱴᱚᱨ ᱮ ᱛᱟᱦᱮᱸ ᱠᱟᱱᱟ, ᱢᱟᱱᱚᱛᱟᱱ ᱡᱚᱫᱩᱱᱟᱛᱷ ᱴᱩᱰᱩ, ᱛᱚ ᱩᱱᱤ ᱴᱷᱮᱱ ᱠᱷᱚᱱᱟᱜ ᱜᱮ ᱚᱱᱟ ᱤᱭᱟᱹ ᱫᱚᱭ ᱤᱫᱤ ᱞᱮᱫᱟ, ᱡᱟᱦᱟᱸ ᱫᱚ ᱤᱭᱟᱹ, ᱢᱟᱱᱮ ᱚᱱᱟ ᱫᱚ ᱠᱮᱥᱮᱴ ᱞᱮᱠᱟ ᱛᱟᱦᱮᱸ ᱠᱟᱱᱟ, ᱚᱱᱟ ᱰᱟᱣᱩᱱᱞᱳᱰ ᱞᱮᱫᱟᱭ ᱩᱱᱤ ᱴᱷᱮᱱ ᱠᱷᱚᱱᱟᱜ ᱜᱮ᱾ ᱛᱚ ᱩᱱᱤ ᱢᱮᱛᱟᱭ ᱠᱟᱱᱟ, "ᱟᱢ ᱛᱚ ᱱᱩᱱᱟᱹᱜ ᱵᱳᱭᱮᱢ ᱪᱷᱟᱯᱟ ᱟᱠᱟᱫᱟ, ᱛᱟᱦᱚᱞᱮ ᱡᱩᱫᱤ ᱚᱱᱠᱟ ᱪᱷᱟᱯᱟ ᱛᱮᱱᱟᱜ ᱢᱮᱱᱟᱜ ᱛᱟᱢ ᱠᱷᱟᱱ, ᱛᱟᱦᱚᱞᱮ ᱴᱟᱭᱤᱯ ᱠᱟᱛᱟᱢᱟ᱾" ᱛᱚ ᱚᱱᱠᱟ ᱠᱟᱛᱮ ᱢᱤᱫᱴᱟᱝ ᱵᱳᱭᱮ ᱮᱢᱟᱫᱤᱧᱟ, ᱢᱟᱱᱮ ᱯᱩᱛᱷᱤ ᱮᱢᱟᱫᱤᱧᱟ ᱴᱟᱭᱤᱯ ᱞᱟᱹᱜᱤᱫ, ᱚᱱᱟ ᱫᱚ ᱦᱩᱭᱩᱜ ᱠᱟᱱᱟ ᱚᱞ ᱛᱟᱢ᱾ ᱚᱞ ᱛᱟᱢ ᱞᱟᱹᱭᱟ ᱱᱚᱣᱟ ᱟᱨᱦᱚᱸ ᱵᱮᱥᱤ ᱠᱟᱛᱮ ᱪᱷᱟᱯᱟ ᱠᱟᱛᱤᱧ ᱢᱮ᱾ ᱛᱚ ᱚᱞ ᱛᱟᱢ ᱯᱨᱚᱛᱷᱚᱢᱤᱧ ᱴᱟᱭᱤᱯ ᱠᱮᱫᱟ ᱤᱧᱟᱹᱜ ᱞᱟᱭᱤᱯᱷ ᱨᱮ, ᱚᱞ ᱛᱟᱢ ᱢᱤᱫᱴᱟᱝ ᱯᱩᱛᱷᱤ ᱟᱨᱠᱤ, ᱚᱱᱟ ᱡᱟᱦᱟᱸ ᱚᱞ ᱛᱟᱢ ᱫᱚ ᱡᱟᱦᱟᱸ ᱠᱚ ᱥᱮᱬᱟᱭᱟ ᱯᱨᱚᱛᱷᱚᱢ ᱜᱤᱫᱽᱨᱟᱹ ᱡᱟᱦᱟᱸ ᱠᱚ ᱥᱮᱬᱟ ᱠᱚ ᱚᱛ, ᱚ, ᱚᱝ, ᱚᱱᱟ ᱵᱳᱭ ᱴᱟᱭᱤᱯ ᱠᱮᱫᱟ ᱯᱨᱚᱛᱷᱚᱢ, ᱤᱧᱟᱹᱜ ᱠᱚᱢᱯᱤᱭᱩᱴᱟᱨ ᱨᱮᱱᱟᱜ ᱠᱟᱹᱢᱤ ᱦᱩᱭᱩᱜ ᱠᱟᱱᱟ᱾ ᱚᱱᱠᱟ ᱠᱟᱛᱮ ᱞᱟᱹᱭ ᱠᱮᱫᱟ ᱱᱚᱣᱟ ᱛᱚ ᱦᱩᱭᱱᱟ, ᱛᱟᱦᱚᱞᱮ ᱤᱧᱟᱹᱜ ᱢᱤᱫᱴᱟᱝ ᱡᱟᱦᱟᱸ ᱱᱤᱛᱚᱜ ᱠᱚᱞᱮᱡᱽ ᱤᱭᱩᱱᱤᱵᱷᱟᱨᱥᱤᱴᱤ ᱨᱮᱠᱚ ᱯᱟᱲᱦᱟᱜ ᱠᱟᱱᱟ, ᱚᱱᱟ ᱫᱚ ᱦᱩᱭᱩᱜ ᱠᱟᱱᱟ ᱞᱚᱼᱵᱤᱨ᱾ ᱞᱚᱼᱵᱤᱨ ᱡᱷᱚᱛᱚ ᱜᱮᱵᱚᱱ ᱵᱟᱲᱟᱭᱟ, ᱚᱱᱟ ᱫᱚ ᱡᱚᱫᱩᱱᱟᱛᱷ ᱴᱩᱰᱩᱣᱟᱜ ᱵᱳᱭ ᱠᱟᱱᱟ᱾ ᱛᱚ ᱚᱱᱟ ᱞᱚᱼᱵᱤᱨ ᱤᱧ ᱴᱟᱭᱤᱯ ᱠᱮᱫᱟ᱾ ᱞᱚᱼᱵᱤᱨ ᱴᱟᱭᱤᱯ ᱦᱚᱸ ᱴᱟᱭᱤᱯ ᱮᱱᱟ, ᱠᱩᱲᱟᱹᱣ ᱠᱤᱫᱟᱹᱧ᱾ ᱟᱹᱰᱤ ᱠᱩᱥᱤᱧ ᱵᱩᱡᱷᱟᱹᱣ ᱠᱮᱫᱟ, ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ ᱦᱚᱸᱜᱼᱚᱭ ᱱᱚᱝᱠᱟ ᱮᱠᱫᱚᱢ ᱢᱟᱱᱮ ᱮᱛᱚ ᱢᱟᱱᱮ ᱛᱤ ᱥᱯᱤᱰ ᱮᱱ ᱛᱤᱧᱟᱹ ᱩᱱ ᱥᱚᱢᱚᱭ ᱫᱚ, ᱢᱟᱱᱮ ᱟᱹᱰᱤ ᱵᱷᱟᱜᱤᱧ ᱵᱩᱡᱷᱟᱹᱣᱮᱫ ᱛᱟᱦᱮᱸᱫ ᱱᱚᱣᱟ ᱚᱞᱪᱤᱠᱤᱛᱮ ᱴᱟᱭᱤᱯ᱾ ᱛᱚ ᱟᱹᱰᱤ ᱠᱩᱥᱤ ᱨᱟᱹᱥᱠᱟᱹ ᱜᱤᱧ ᱵᱩᱡᱷᱟᱹᱣ ᱠᱮᱫᱟ, ᱚᱞᱪᱤᱠᱤᱛᱮ ᱢᱤᱫᱴᱟᱝ ᱤᱧ ᱴᱟᱭᱤᱯ ᱠᱮᱫᱟ, ᱢᱤᱫᱴᱟᱝ ᱵᱳᱭ, ᱡᱟᱦᱟᱸ ᱫᱚ ᱦᱩᱭᱩᱜ ᱠᱟᱱᱟ, ᱚᱱᱮᱧ ᱞᱟᱹᱭᱟᱫ ᱯᱮᱭᱟ, ᱞᱚᱼᱵᱤᱨ᱾ ᱞᱚᱼᱵᱤᱨ ᱯᱚᱨᱮ ᱟᱨᱦᱚᱸ ᱟᱫᱚ ᱚᱱᱠᱟᱜᱮ ᱡᱚᱠᱷᱚᱱ ᱚᱱᱟᱧ ᱚᱰᱚᱠ ᱠᱮᱫᱟ, ᱟᱫᱚ ᱟᱹᱰᱤᱜᱟᱱ ᱚᱱᱚᱞᱤᱭᱟᱹ ᱵᱳᱭ ᱴᱟᱭᱤᱯ ᱠᱚ ᱟᱹᱜᱩ ᱟᱹᱫᱤᱧᱟ᱾ ᱡᱮᱢᱚᱱ ᱥᱟᱫᱷᱩ ᱠᱩᱢᱟᱨ ᱢᱟᱱᱰᱤᱭᱟᱜ ᱢᱤᱫᱴᱟᱝ ᱵᱳᱭ ᱢᱮᱱᱟᱜᱼᱟ, ᱚᱱᱟ ᱫᱚ ᱦᱩᱭᱩᱜ ᱠᱟᱱᱟ ᱢᱚᱰᱟᱨᱱ ᱥᱟᱱᱛᱟᱲᱤ ᱜᱨᱟᱢᱟᱨ᱾ ᱚᱱᱟ ᱦᱚᱸ ᱱᱤᱛᱚᱜ ᱠᱚᱞᱮᱡᱽ ᱨᱮ ᱯᱟᱲᱦᱟᱣ ᱪᱟᱞᱟᱜ ᱠᱟᱱᱟ᱾ ᱜᱨᱟᱢᱟᱨ ᱵᱳᱭ ᱠᱟᱱᱟ, ᱟᱹᱰᱤ ᱵᱷᱟᱜᱮ, ᱟᱹᱰᱤ ᱵᱮᱥᱮ ᱠᱚᱨᱟᱣ ᱠᱟᱫᱟ ᱚᱱᱟ ᱵᱳᱭ᱾ ᱢᱟᱱᱮ ᱜᱨᱟᱢᱟᱨ ᱦᱤᱥᱟᱹᱵ ᱛᱮᱫᱚ ᱠᱷᱩᱵ ᱵᱷᱟᱜᱮᱭᱟ᱾ ᱟᱵᱚᱣᱟᱜ ᱡᱮ ᱦᱚᱸᱜᱼᱚᱭ ᱥᱟᱱᱛᱟᱲᱤ ᱜᱨᱟᱢᱟᱨ, ᱚᱱᱟ ᱦᱤᱥᱟᱹᱵ ᱛᱮᱫᱚ ᱟᱹᱰᱤ ᱵᱷᱟᱜᱮ ᱯᱩᱛᱷᱤ ᱠᱟᱱᱟ ᱚᱱᱟ ᱫᱚ᱾ ᱧᱮᱞ ᱫᱟᱲᱮᱭᱟᱜᱼᱟ ᱯᱮ ᱟᱨ ᱯᱮ ᱦᱟᱛᱟᱣ ᱫᱟᱲᱮᱭᱟᱜᱼᱟ ᱥᱟᱫᱷᱩᱱ ᱠᱩᱢᱟᱨ ᱢᱟᱱᱰᱤᱭᱟᱜ᱾ ᱤᱱᱠᱟᱹ ᱤᱱᱠᱟᱹᱛᱮ ᱟᱨᱦᱚᱸ ᱦᱮᱡ ᱟᱹᱫᱤᱧᱟ ᱢᱤᱫᱴᱟᱝ ᱥᱚᱢᱟᱭ ᱠᱤᱥᱠᱩᱣᱟᱜ ᱵᱳᱭ, ᱥᱚᱢᱟᱭ ᱠᱤᱥᱠᱩᱣᱟᱜ ᱱᱚᱨᱮᱱ ᱱᱟᱢᱟᱞᱤᱭᱟᱹ, ᱡᱟᱦᱟᱸ ᱫᱚ ᱥᱤᱨᱯᱟᱹᱭ ᱧᱟᱢ ᱟᱠᱟᱫᱟ᱾ ᱵᱟᱫᱚᱞ ᱦᱮᱢᱵᱨᱚᱢᱟᱜ ᱠᱟᱹᱦᱱᱤ ᱯᱩᱛᱷᱤ ᱥᱚᱢᱟᱡᱽ ᱥᱟᱹᱲᱤᱢ ᱠᱷᱚᱱ, ᱱᱚᱣᱟ ᱦᱚᱸ ᱟᱹᱰᱤ ᱱᱟᱯᱟᱭ ᱠᱟᱹᱦᱱᱤ ᱠᱟᱱᱟ᱾ ᱡᱷᱚᱛᱚ ᱜᱮ ᱱᱟᱯᱟᱭ ᱱᱟᱯᱟᱭ ᱠᱟᱹᱦᱱᱤ ᱚᱞ ᱠᱟᱫᱟᱭ ᱚᱱᱟᱨᱮ᱾ ᱴᱤ.ᱥᱤ. ᱵᱟᱥᱠᱮᱭᱟᱜ ᱚᱱᱚᱬᱦᱮ ᱯᱩᱛᱷᱤ, ᱞᱚᱠᱠᱷᱚᱱ ᱠᱤᱥᱠᱩᱣᱟᱜ ᱚᱞ ᱪᱮᱢᱮᱫ ᱯᱩᱛᱷᱤ, ᱠᱚᱞᱮᱱᱫᱨᱚᱱᱟᱛᱷ ᱢᱟᱱᱰᱤᱭᱟᱜ ᱚᱱᱚᱞ ᱵᱤᱸᱰᱟᱹ, ᱚᱱᱚᱞ ᱨᱮᱭᱟᱜ ᱱᱟᱜᱟᱢ᱾ ᱚᱱᱟ ᱪᱷᱟᱲᱟ ᱨᱩᱯᱪᱟᱸᱫᱽ ᱦᱟᱸᱥᱫᱟ ᱥᱟᱯᱲᱟᱣ ᱦᱤᱦᱤᱲᱤ ᱯᱤᱯᱤᱲᱤ ᱢᱚᱬᱮ ᱥᱤᱧ ᱢᱚᱬᱮ ᱧᱤᱫᱟᱹ, ᱫᱷᱩᱱᱤᱨᱟᱢ ᱢᱩᱨᱢᱩᱣᱟᱜ ᱡᱟᱦᱟᱸᱭ ᱫᱚ ᱵᱚᱸᱜᱟ ᱛᱟᱞᱟ ᱟᱠᱟᱱᱟ ᱥᱮᱨᱮᱧ ᱯᱩᱛᱷᱤ ᱢᱟᱞᱟ ᱯᱚᱛᱟᱢ, ᱯᱚᱨᱟᱱ ᱢᱟᱱᱰᱤᱭᱟᱜ ᱞᱟᱠᱪᱟᱨ ᱥᱮᱨᱮᱧ ᱯᱩᱛᱷᱤ, ᱥᱟᱨᱚᱫᱟ ᱯᱨᱚᱥᱟᱫᱽ ᱠᱤᱥᱠᱩᱣᱟᱜ ᱪᱟᱣᱨᱟ ᱵᱷᱟᱣᱨᱟ, ᱟᱨᱦᱚᱸ ᱟᱭᱢᱟ ᱯᱩᱛᱷᱤ ᱡᱟᱦᱟᱸ ᱫᱚ 100 ᱠᱷᱚᱱ ᱟᱨᱦᱚᱸ ᱰᱷᱮᱨ TTP ᱟᱠᱟᱫᱟᱹᱧ᱾ ᱟᱨᱦᱚᱸ ᱢᱮᱱᱟᱜᱼᱟ ᱠᱟᱹᱱᱟᱹᱭᱞᱟᱞ ᱦᱟᱸᱥᱫᱟ ᱠᱷᱮᱨᱣᱟᱞ ᱵᱤᱨᱟᱹᱫᱟᱹᱞᱤ ᱠᱚᱣᱟᱜ ᱱᱟᱜᱟᱢ᱾ ᱱᱚᱣᱟ ᱫᱚ ᱟᱹᱰᱤ ᱵᱷᱟᱜᱮ, ᱢᱟᱱᱮ ᱥᱟᱱᱛᱟᱲᱟᱜ ᱡᱟᱦᱟᱸ ᱱᱟᱜᱟᱢ ᱱᱤᱭᱟᱹ ᱢᱮᱱᱟᱜᱼᱟ, ᱚᱱᱟ ᱯᱮ ᱧᱮᱞ ᱫᱟᱲᱮᱭᱟᱜᱼᱟ᱾ ᱠᱚᱞᱮᱱᱫᱨᱚᱱᱟᱛᱷᱟᱜ ᱥᱟᱶᱛᱟᱞ ᱯᱩᱡᱟᱹ ᱯᱟᱨᱵᱚᱱ, ᱱᱚᱣᱟ ᱦᱚᱸ ᱟᱵᱚ ᱡᱟᱦᱟᱸ ᱥᱚᱢᱟᱡᱽ ᱨᱮ ᱯᱩᱡᱟᱹ ᱯᱟᱨᱵᱚᱱ ᱦᱩᱭᱩᱜ ᱛᱟᱵᱚᱱᱟ, ᱱᱚᱣᱟ ᱱᱤᱭᱮ ᱚᱞ ᱠᱟᱜᱼᱟᱭ, ᱚᱱᱟ ᱦᱚᱸᱯᱮ ᱧᱮᱞ ᱫᱟᱲᱮᱭᱟᱜᱼᱟ᱾ ᱟᱹᱰᱤ ᱵᱷᱟᱜᱮᱭᱟ, ᱟᱹᱰᱤ ᱵᱷᱟᱜᱮ, ᱢᱟᱱᱮ ᱯᱩᱡᱟᱹ ᱯᱟᱥᱟ ᱧᱮᱞ ᱞᱟᱹᱭᱛᱮ ᱢᱮᱱᱟᱜ ᱛᱟᱵᱚᱱᱟ ᱚᱱᱟᱨᱮ᱾ ᱮᱠᱮᱱ ᱚᱞᱪᱤᱠᱤ ᱥᱩᱢᱩᱝ ᱫᱚ ᱵᱟᱝ, ᱨᱳᱢᱟᱱ ᱟᱠᱷᱟᱨ ᱛᱮᱦᱚᱸ ᱡᱩᱜᱽ ᱥᱤᱨᱡᱚᱞ, ᱱᱟᱣᱟ ᱤᱯᱤᱞ ᱮᱢᱟᱱ ᱢᱮᱜᱟᱡᱤᱱ ᱱᱚᱰᱮ ᱟᱞᱮ ᱴᱷᱮᱱ DTP ᱟᱠᱟᱫᱟᱹᱧ, ᱪᱷᱟᱯᱟ ᱥᱚᱫᱚᱨ ᱟᱠᱟᱫᱟ᱾ ᱦᱟᱞᱮ ᱜᱮ ᱟᱞᱮ ᱦᱚᱸ ᱢᱤᱫᱴᱟᱝ ᱢᱚᱦᱤᱞᱟ ᱥᱚᱢᱤᱛᱤ ᱠᱷᱚᱱᱟᱜ ᱢᱤᱫᱴᱟᱝ ᱢᱮᱜᱟᱡᱤᱱ ᱞᱮ ᱩᱰᱩᱠ ᱮᱫᱟ᱾ ᱚᱱᱟ ᱫᱚ ᱦᱩᱭᱩᱜ ᱠᱟᱱ ᱛᱟᱞᱮᱭᱟ ᱥᱟᱶᱦᱮᱫ ᱥᱟᱸᱜᱷᱟᱨ᱾ ᱟᱨ ᱚᱱᱟ ᱫᱚ ᱤᱧ ᱥᱟᱥᱟᱯᱟᱲᱤᱡ ᱫᱚ, ᱟᱨ ᱟᱞᱮᱭᱤᱡ ᱥᱚᱥᱟᱯᱟᱲᱤᱡ ᱫᱚ ᱟᱞᱮᱭᱤᱡ ᱡᱟᱦᱟᱸᱭ ᱢᱚᱦᱤᱞᱟ ᱥᱚᱢᱤᱛᱤ ᱨᱤᱱᱤᱡ ᱥᱮᱠᱨᱮᱴᱟᱨᱤ, ᱩᱱᱤ ᱫᱚᱭ ᱥᱤᱛᱟᱹᱨᱟᱱᱤ ᱦᱟᱸᱥᱫᱟ᱾ ᱟᱨ ᱟᱹᱞᱤᱧ ᱵᱟᱨ ᱦᱚᱲ ᱛᱮᱜᱮᱞᱤᱧ DTPᱭᱟ ᱱᱚᱣᱟ᱾ ᱡᱚᱠᱷᱚᱱ ᱜᱮ ᱢᱮᱜᱟᱡᱤᱱ ᱞᱮ ᱩᱰᱩᱠᱟ, ᱟᱹᱞᱤᱧ ᱵᱟᱱᱟ ᱦᱚᱲ ᱛᱮᱜᱮ ᱞᱤᱧ DTPᱭᱟ᱾ ᱟᱡ ᱦᱚᱸᱭ DTPᱭᱟ, ᱤᱧ ᱦᱚᱸᱧ DTPᱭᱟ᱾ ᱦᱮᱸ, DTP ᱨᱮ ᱩᱱᱤ ᱦᱚᱸ ᱢᱟᱡᱷᱮ ᱢᱟᱱᱮ ᱮᱢ ᱠᱟᱣᱫᱤᱧ, ᱡᱟᱦᱟᱸ ᱠᱚᱫᱚ ᱵᱟᱹᱧ ᱫᱟᱲᱮᱭᱟᱜ ᱨᱮᱦᱚᱸ, ᱡᱟᱦᱟᱸ ᱠᱚ ᱵᱟᱹᱧ ᱴᱟᱭᱤᱯ ᱫᱟᱲᱮᱭᱟᱜ ᱠᱟᱱᱟ, ᱦᱚᱭᱛᱳ ᱵᱟᱹᱧ ᱠᱩᱲᱟᱹᱣ ᱫᱟᱲᱮᱭᱟᱜ ᱠᱟᱱᱟ ᱤᱱᱟᱹ ᱰᱮᱴ ᱢᱚᱫᱽᱫᱷᱮ ᱨᱮ, ᱠᱤᱱᱛᱩ ᱥᱤᱛᱟᱹᱨᱟᱱᱤ ᱦᱟᱸᱥᱫᱟ ᱚᱸᱰᱮ ᱦᱮᱞᱯ ᱠᱟᱫᱤᱧᱟ, ᱩᱱᱤ ᱦᱚᱸ DTP ᱫᱚᱭ ᱵᱟᱲᱟᱭᱟ᱾ ᱵᱟᱱᱟ ᱦᱚᱲ ᱛᱮᱜᱮ ᱱᱚᱣᱟ ᱠᱚ ᱵᱳᱭ ᱫᱚᱞᱤᱧ ᱢᱟᱱᱮ ᱞᱤᱧ DTP ᱠᱟᱫᱟ᱾ ᱡᱚᱠᱷᱚᱱ ᱜᱮ ᱤᱧ ᱴᱷᱮᱱ ᱠᱚ ᱟᱹᱜᱩ ᱦᱚᱴᱚ ᱠᱟᱜᱼᱟ, ᱦᱚᱭᱛᱳ ᱵᱟᱹᱧ ᱴᱟᱭᱤᱢ ᱫᱟᱲᱮᱭᱟᱜ ᱠᱟᱱᱟ ᱥᱮ ᱤᱧ ᱦᱚᱧ ᱠᱚᱨᱟᱣ ᱮᱫᱟ, ᱚᱱᱟ ᱴᱟᱭᱤᱢ ᱛᱮ ᱵᱟᱹᱧ ᱮᱢ ᱫᱟᱲᱮᱭᱟᱭ ᱠᱟᱱᱟ ᱢᱤᱫᱴᱟᱝ ᱚᱱᱚᱞᱤᱭᱟᱹ, ᱩᱱᱤ ᱦᱚᱸᱭ ᱜᱚᱲᱚ ᱠᱟᱣᱫᱤᱧᱟ᱾ ᱱᱩᱱᱟᱹᱜ ᱱᱩᱱᱟᱹᱜ ᱚᱱᱚᱞᱤᱭᱟᱹ ᱠᱚᱣᱟᱜ ᱚᱞ ᱠᱟᱹᱦᱱᱤ ᱥᱟᱱᱟᱢᱟᱜ ᱜᱮ ᱯᱟᱲᱦᱟᱣ ᱠᱟᱫᱟ᱾ ᱟᱨ ᱩᱱᱠᱩ ᱡᱟᱦᱟᱸ ᱞᱮᱠᱟ ᱡᱟᱹᱛᱤ ᱥᱟᱶᱛᱟ ᱫᱩᱞᱟᱹᱲ ᱠᱟᱛᱮ, ᱫᱩᱞᱟᱹᱲ ᱠᱟᱣᱫᱟ ᱠᱚ, ᱚᱱᱟ ᱛᱮᱠᱚ ᱚᱞ ᱫᱟᱲᱮ ᱠᱟᱣᱫᱟ ᱱᱚᱜᱼᱚᱭ ᱚᱞ᱾ ᱚᱱᱟᱛᱮ ᱤᱧ ᱦᱚᱸ ᱤᱧᱟᱹᱜ ᱚᱱᱛᱚᱨ ᱨᱮᱦᱚᱸ ᱱᱚᱣᱟ ᱵᱚᱞᱚ ᱩᱛᱟᱹᱨ ᱟᱠᱟᱱᱟ ᱡᱮ ᱡᱟᱹᱛᱤ ᱥᱟᱶᱛᱟ ᱪᱮᱛᱟᱱ ᱛᱤᱱᱟᱹᱜ ᱫᱩᱞᱟᱹᱲ, ᱥᱮ ᱱᱚᱣᱟ ᱟᱵᱚᱣᱟᱜ ᱚᱞ ᱵᱤᱞ ᱪᱮᱛᱟᱱ ᱨᱮ ᱱᱩᱱᱟᱹᱜ ᱠᱷᱟᱴᱟᱣ ᱠᱟᱛᱮ ᱡᱚᱠᱷᱚᱱ ᱢᱤᱫᱴᱟᱝ ᱚᱱᱚᱞᱤᱭᱟᱹ ᱚᱞᱟᱭ, ᱛᱚ ᱚᱱᱟᱛᱮ ᱤᱧ ᱦᱚᱸ ᱟᱹᱰᱤ, ᱢᱟᱱᱮ, ᱩᱱᱠᱩᱣᱟᱜ ᱠᱚᱥᱴᱚ ᱥᱮ ᱩᱱᱠᱩᱣᱟᱜ ᱤᱭᱟᱹ ᱧᱟᱢ ᱠᱟᱛᱮ ᱤᱧ ᱟᱹᱰᱤ, ᱢᱟᱱᱮ, ᱚᱱᱟᱛᱤᱧ ᱤᱭᱟᱹᱜᱼᱟ, ᱫᱩᱞᱟᱹᱲ ᱟᱹᱧ ᱱᱚᱣᱟ ᱡᱟᱹᱛᱤ ᱥᱟᱶᱛᱟ᱾ ᱟᱨ ᱚᱱᱟᱜᱮ, ᱟᱨ ᱦᱚᱸᱜᱼᱚᱭ ᱱᱚᱣᱟ ᱠᱟᱨᱚᱱ ᱛᱮᱜᱮ ᱦᱚᱸᱜᱼᱚᱭ ᱡᱮ ᱱᱩᱱᱟᱹᱜ ᱦᱚᱲᱟᱜ ᱚᱞ ᱥᱮ ᱠᱟᱹᱦᱱᱤ ᱥᱮ ᱡᱟᱦᱟᱱᱟᱜ ᱚᱱᱠᱟ ᱚᱱᱚᱬᱦᱮ ᱯᱩᱛᱷᱤ ᱠᱚ ᱴᱟᱭᱤᱯ ᱴᱟᱭᱤᱯ ᱛᱮ, ᱥᱩᱫᱷᱩ ᱡᱮ ᱚᱞᱪᱤᱠᱤ ᱛᱤᱧ ᱴᱟᱭᱤᱯ ᱠᱟᱫᱟ ᱚᱱᱟ ᱦᱚᱸ ᱵᱟᱝ, ᱵᱟᱝᱞᱟ ᱨᱳᱢᱟᱱ ᱡᱷᱚᱛᱚ ᱛᱮᱜᱮᱧ ᱠᱚᱨᱟᱣ ᱠᱟᱫᱟ᱾ ᱠᱤᱱᱛᱩ ᱦᱚᱸᱜᱼᱚᱭ ᱡᱮ ᱚᱞᱪᱤᱠᱤᱧ ᱥᱮᱬᱟ ᱞᱮᱫᱟ, ᱤᱧ ᱦᱚᱲᱮ ᱥᱟᱯᱳᱨᱴ ᱞᱤᱫᱤᱧᱟ ᱡᱮ ᱱᱚᱣᱟ ᱚᱞᱪᱤᱠᱤ ᱥᱮᱬᱟᱭ ᱢᱮ, ᱟᱨ ᱱᱩᱱᱟᱹᱜ ᱱᱚᱣᱟ ᱥᱮᱬᱟ ᱠᱟᱛᱮ ᱡᱮ ᱤᱧ ᱱᱚᱝᱠᱟᱧ ᱞᱟᱦᱟ ᱫᱟᱲᱮᱭᱟᱜᱼᱟ ᱱᱚᱣᱟ ᱚᱞᱪᱤᱠᱤ ᱴᱟᱭᱤᱯ ᱨᱮ, ᱱᱚᱣᱟ ᱜᱮ ᱤᱧᱟᱹᱜ ᱫᱚ ᱟᱹᱰᱤ ᱨᱟᱹᱥᱠᱟᱹ᱾ ᱚᱱᱟ ᱪᱮᱛᱟᱱ ᱨᱮ ᱤᱧ ᱫᱚ ᱯᱨᱚᱪᱩᱨ ᱫᱩᱞᱟᱹᱲ᱾ ᱦᱚᱸᱜᱼᱚᱭ ᱡᱮᱢᱚᱱ ᱟᱵᱚ ᱵᱚᱱ ᱞᱟᱹᱭ ᱮᱫᱟ ᱱᱤᱛᱚᱜ ᱫᱩᱢᱠᱟᱹ ᱥᱮᱫ ᱨᱮᱠᱚ ᱟᱭᱳ ᱦᱚᱲ ᱠᱚᱠᱚ ᱞᱟᱹᱭ ᱮᱫᱟ ᱡᱮ ᱚᱱᱟ ᱫᱚᱯᱮ ᱡᱟᱱᱟᱢ ᱟᱹᱜᱩ ᱠᱟᱫᱟ᱾ ᱡᱟᱱᱟᱢ ᱫᱚ ᱚᱠᱚᱭ ᱦᱚᱸ ᱵᱟᱵᱚᱱ ᱡᱟᱱᱟᱢ ᱟᱹᱜᱩᱭᱟ, ᱤᱧ ᱦᱚᱸ ᱵᱟᱹᱧ ᱡᱟᱱᱟᱢ ᱟᱹᱜᱩ ᱠᱟᱫᱟ, ᱟᱨᱦᱚᱸ ᱡᱟᱦᱟᱸᱭ ᱦᱚᱸ ᱱᱚᱣᱟ ᱫᱚ ᱚᱠᱚᱭ ᱦᱚᱸ ᱯᱟᱹᱨᱥᱤ ᱥᱮ ᱚᱞᱪᱤᱠᱤ ᱫᱚ ᱡᱟᱱᱟᱢ ᱠᱟᱛᱮ ᱫᱚ ᱵᱟᱵᱚᱱ ᱦᱤᱡᱩᱜᱼᱟ, ᱱᱚᱣᱟ ᱫᱚᱵᱚᱱ ᱥᱮᱬᱟᱭᱟ᱾ ᱥᱮᱬᱟ ᱞᱮᱠᱷᱟᱱ ᱜᱮ ᱚᱴᱳᱢᱮᱴᱤᱠ ᱚᱱᱟ ᱪᱮᱛᱟᱱ ᱨᱮ ᱫᱩᱞᱟᱹᱲ ᱦᱮᱡ ᱟᱢᱟ᱾ ᱠᱟᱨᱚᱱ ᱡᱟᱦᱟᱸ ᱵᱟᱢ ᱵᱟᱲᱟᱭ ᱠᱷᱟᱱ ᱫᱚ ᱟᱢ ᱚᱱᱟ ᱥᱚᱢᱵᱚᱱᱫᱷᱮ ᱵᱟᱢ ᱵᱟᱲᱟᱭᱟ, ᱟᱫᱚ ᱦᱟᱱᱟ ᱱᱟᱣᱟᱢ ᱞᱟᱹᱭᱟ, ᱚᱠᱟᱨᱮᱢ ᱡᱟᱱᱟᱢ ᱟᱹᱜᱩᱭᱮᱫᱟ, ᱚᱠᱟᱨᱮ ᱵᱟᱞᱮ ᱥᱮᱬᱟᱭᱟ, ᱚᱠᱟᱞᱮ ᱤᱭᱟᱹ, ᱚᱱᱟ ᱫᱚ ᱠᱟᱛᱷᱟ ᱫᱚ ᱵᱟᱝ ᱠᱟᱱᱟ᱾ ᱟᱢ ᱡᱚᱠᱷᱚᱱ ᱜᱮᱢ ᱥᱮᱬᱟᱭᱟ, ᱚᱱᱟ ᱪᱮᱛᱟᱱ ᱨᱮ ᱟᱢ ᱫᱚᱨᱚᱫ ᱥᱮ ᱫᱩᱞᱟᱹᱲ ᱥᱮ ᱡᱟᱦᱟᱸ ᱠᱩᱥᱤᱭᱟᱜ ᱟᱢ ᱚᱱᱟ ᱡᱤᱱᱤᱥ ᱥᱮᱬᱟ ᱠᱟᱜ ᱥᱮ᱾ ᱚᱱᱟᱛᱤᱧ ᱞᱟᱹᱭᱫᱟ, ᱥᱮᱬᱟᱭᱟᱵᱚᱱ, ᱵᱟᱵᱚᱱ ᱟᱹᱲᱤᱥᱟᱜᱼᱟ᱾ ᱥᱮᱬᱟ ᱞᱮᱠᱷᱟᱱ ᱵᱚᱱ ᱡᱷᱚᱛᱚ ᱜᱮ, ᱱᱚᱜᱼᱚᱭ ᱪᱮᱫᱟᱜ ᱦᱚᱲ ᱱᱚᱜᱼᱚᱭ ᱚᱞ ᱡᱮᱢᱚᱱ ᱵᱚᱱ ᱵᱟᱝᱞᱟ ᱛᱮ ᱥᱮ ᱤᱝᱞᱤᱥ ᱛᱮ ᱡᱟᱦᱟᱱᱟᱜ ᱛᱮᱜᱮ ᱵᱚᱱ ᱚᱞᱮᱜᱼᱟ, ᱱᱤᱛᱚᱜ ᱫᱚ ᱚᱱᱟ ᱫᱚᱵᱚᱱ ᱦᱚᱲᱟᱜ ᱚᱞ ᱛᱮᱵᱚᱱ ᱯᱟᱲᱦᱟᱜ ᱠᱟᱱᱟ, ᱠᱤᱱᱛᱩ ᱟᱵᱚ ᱱᱤᱡᱮᱨᱟᱜ ᱡᱟᱦᱟᱸ ᱱᱤᱡᱮ ᱡᱟᱦᱟᱸ ᱜᱚᱨᱚᱵᱽ ᱵᱩᱡᱷᱟᱹᱜ ᱠᱟᱱᱟ ᱡᱮ ᱟᱞᱮᱭᱟᱜ ᱦᱚᱸ ᱢᱤᱫᱴᱟᱝ ᱚᱠᱠᱷᱚᱨ ᱢᱮᱱᱟᱜᱼᱟ, ᱚᱱᱟᱜᱮ ᱢᱟᱱᱮ ᱟᱹᱰᱤ ᱜᱚᱨᱚᱵᱽ᱾ ᱟᱨ ᱥᱮᱬᱟ ᱞᱮᱠᱷᱟᱱ ᱵᱚᱱ ᱟᱢᱮᱢ ᱵᱩᱡᱟ ᱡᱮ ᱟᱵᱚᱣᱟᱜ ᱱᱤᱡᱮᱨᱟᱜ ᱢᱤᱫᱴᱟᱝ ᱵᱟᱸᱫᱤ ᱢᱩᱨᱟᱹᱭ ᱞᱮᱠᱟ ᱢᱮᱱᱟᱜ ᱛᱟᱵᱚᱱᱟ᱾ ᱟᱵᱚᱣᱟᱜ ᱱᱤᱡᱮᱨ ᱡᱟᱦᱟᱸ ᱡᱮᱢᱚᱱ ᱟᱵᱚ ᱱᱤᱡᱮᱭᱟᱜ ᱡᱟᱦᱟᱸ ᱟᱵᱚᱱᱟᱜ ᱛᱟᱦᱮᱱ ᱛᱟᱵᱚᱱᱟ, ᱚᱱᱟ ᱫᱚ ᱟᱹᱰᱤ ᱜᱚᱨᱚᱵᱽ ᱵᱚᱱ ᱵᱩᱡᱟ ᱡᱮ ᱤᱧᱟᱹᱜ ᱠᱟᱱᱟ ᱱᱚᱣᱟ ᱫᱚ, ᱦᱚᱲᱟᱜ ᱫᱚ ᱵᱟᱝ, ᱤᱧᱟᱹᱜ᱾ ᱦᱚᱸᱜᱼᱚᱭ ᱱᱚᱝᱠᱟ ᱜᱮ ᱢᱚᱱᱮ ᱢᱚᱫᱽᱫᱷᱮ ᱨᱮ ᱥᱮᱬᱟ ᱞᱮᱠᱷᱟᱱ ᱦᱤᱡᱩᱜᱼᱟ ᱟᱡ ᱛᱮᱜᱮ᱾ ᱚᱱᱟᱛᱤᱧ ᱞᱟᱹᱭᱫᱟ, ᱵᱟᱵᱚᱱ ᱟᱹᱲᱤᱥᱟᱜᱼᱟ, ᱟᱨ ᱵᱟᱵᱚᱱ ᱦᱤᱨᱠᱟᱹᱣᱟᱜᱼᱟ᱾ ᱟᱵᱚ ᱫᱚ ᱥᱟᱱᱟᱢ ᱦᱚᱲ ᱜᱮ ᱵᱚᱱ ᱟᱯᱱᱟᱨᱟ ᱱᱚᱣᱟ ᱚᱞᱪᱤᱠᱤ ᱫᱚ᱾ ᱟᱨ ᱦᱚᱸᱜᱼᱚᱭ ᱟᱵᱚ ᱱᱩᱱᱟᱹᱜ ᱚᱱᱚᱞᱤᱭᱟᱹ ᱡᱮ ᱦᱚᱸᱜᱼᱚᱭ ᱤᱧ ᱡᱟᱦᱟᱸ ᱵᱳᱭ ᱠᱚᱧ ᱪᱷᱟᱯᱟ ᱟᱠᱟᱫᱟ ᱥᱮ ᱵᱳᱭ ᱠᱚᱧ ᱴᱟᱭᱤᱯ ᱟᱠᱟᱫᱟ, ᱢᱤᱫᱴᱟᱝ ᱢᱤᱫᱴᱟᱝ ᱴᱟᱭᱤᱯ ᱢᱟᱱᱮ ᱜᱮ ᱟᱢ ᱯᱩᱨᱟᱹ ᱜᱚᱞᱯᱚ ᱚᱱᱟ ᱯᱟᱲᱦᱟᱣ ᱦᱩᱭᱩᱜ ᱛᱟᱢᱟ᱾ ᱯᱟᱲᱦᱟᱜ ᱟᱢ ᱟᱢ ᱛᱮᱜᱮ, ᱱᱤᱡᱮ ᱛᱮᱜᱮ, ᱡᱮ ᱩᱱᱤ ᱵᱷᱤᱛᱨᱤ ᱨᱮ ᱪᱮᱫ ᱮ ᱚᱞ ᱟᱠᱟᱫᱟ, ᱚᱱᱟ ᱨᱮᱱᱟᱜ ᱜᱟᱵᱮ ᱪᱮᱫ ᱠᱟᱱᱟ, ᱚᱱᱟ ᱵᱚᱱ ᱵᱩᱡᱽ ᱫᱟᱲᱮᱭᱟᱜᱼᱟ᱾ ᱚᱱᱟᱛᱮ ᱡᱟᱦᱟᱸ ᱛᱤᱱᱟᱹᱜ ᱚᱱᱚᱞᱤᱭᱟᱹ ᱵᱚᱦᱚᱜ ᱠᱷᱟᱴᱟᱣ ᱠᱟᱛᱮ ᱠᱚ ᱚᱞ ᱟᱠᱟᱫᱟ, ᱚᱱᱟ ᱫᱚ ᱟᱠᱚ ᱞᱟᱹᱜᱤᱫ ᱫᱚ ᱵᱟᱝ ᱠᱟᱱᱟ᱾ ᱚᱱᱟ ᱫᱚ ᱟᱵᱚ ᱵᱚᱱ ᱥᱮᱬᱟᱭ ᱢᱟ, ᱟᱵᱚ ᱵᱚᱱ ᱵᱩᱡᱽ ᱢᱟ, ᱟᱵᱚᱨᱮᱱ ᱜᱤᱫᱽᱨᱟᱹ ᱯᱤᱫᱽᱨᱟᱹ ᱵᱟ ᱯᱤᱲᱦᱤ ᱯᱤᱲᱦᱤ ᱠᱚ ᱱᱚᱣᱟ ᱠᱚ ᱵᱩᱡᱽ ᱢᱟ᱾ ᱚᱱᱟᱛᱮ ᱩᱱᱠᱩ ᱵᱚᱦᱚᱜ ᱠᱷᱟᱴᱟᱣ ᱠᱟᱛᱮ ᱠᱚ ᱩᱫᱩᱜ ᱟᱵᱚᱱ ᱠᱟᱱᱟ, ᱢᱟᱱᱮ ᱥᱮᱬᱟ ᱟᱵᱚᱱ, ᱢᱟᱱᱮ ᱠᱚ ᱥᱮᱬᱟᱭ ᱢᱟ ᱡᱟᱛᱮ᱾ ᱚᱱᱟ ᱫᱚ ᱟᱠᱚ ᱫᱚ ᱦᱚᱭᱛᱳ ᱜᱚᱡ ᱮᱱᱟᱭ ᱥᱮ ᱵᱚᱸᱜᱟ ᱛᱟᱞᱟᱭᱮᱱᱟᱭ, ᱡᱟᱦᱟᱸᱭᱮᱱᱟᱭ, ᱪᱟᱵᱟᱭᱮᱱᱟ, ᱠᱤᱱᱛᱩ ᱚᱠᱚᱭ ᱞᱟᱹᱜᱤᱫ ᱠᱚ ᱫᱚᱦᱚ ᱦᱚᱴᱚ ᱠᱟᱫᱟ? ᱟᱵᱚ ᱠᱚ ᱞᱟᱹᱜᱤᱫ᱾ ᱚᱱᱟᱜᱮ ᱟᱹᱰᱤ ᱢᱟᱨᱟᱝ, ᱚᱱᱟ ᱵᱚᱱ ᱵᱩᱡᱽ ᱞᱮᱠᱷᱟᱱ ᱧᱮᱞ ᱢᱮ ᱚᱱᱚᱞᱤᱭᱟᱹ ᱠᱚᱣᱟᱜ ᱫᱚ ᱟᱹᱰᱤ ᱮᱱᱮᱢ ᱠᱟᱱᱟ᱾ ᱢᱤᱫᱴᱟᱝ ᱮᱢᱱᱤ ᱥᱟᱫᱷᱟᱨᱚᱱ ᱜᱚᱞᱯᱚᱭ ᱚᱞ ᱠᱮᱫᱟ, ᱚᱱᱟ ᱢᱚᱫᱽᱫᱷᱮ ᱨᱮᱜᱮ ᱟᱨ ᱪᱮᱫ ᱢᱮᱱᱟᱜᱼᱟ, ᱚᱱᱟ ᱡᱩᱫᱤ ᱵᱚᱱ ᱵᱩᱡᱷᱟᱹᱣ ᱧᱟᱢᱟ, ᱛᱟᱦᱚᱞᱮ ᱵᱚᱱ ᱞᱟᱹᱭ ᱫᱟᱲᱮᱭᱟᱜᱼᱟ ᱚᱱᱚᱞᱤᱭᱟᱹ ᱫᱟᱢ ᱛᱤᱱᱟᱹᱜ᱾ ᱟᱵᱚ ᱱᱚᱜᱼᱚᱭ ᱥᱳᱥᱟᱞ ᱢᱤᱰᱤᱭᱟ ᱵᱚᱱ ᱨᱚᱲ ᱠᱮᱫᱟ ᱵᱚᱱ, ᱪᱟᱵᱟᱭᱮᱱᱟ, ᱠᱤᱱᱛᱩ ᱚᱱᱚᱞᱤᱭᱟᱹ ᱫᱚ ᱚᱱᱟ ᱫᱚ ᱵᱟᱝ ᱠᱟᱱᱟ᱾ ᱩᱱᱠᱩ ᱫᱚ ᱪᱷᱟᱯᱟ ᱨᱮ ᱛᱟᱦᱮᱸᱭᱮᱱ ᱛᱟᱠᱚᱣᱟ ᱩᱱᱠᱩᱣᱟᱜ ᱫᱚ᱾ ᱟᱵᱚ ᱡᱟᱦᱟᱸ ᱛᱤᱱᱟᱹᱜ ᱱᱚᱣᱟ ᱚᱱᱚᱞᱤᱭᱟᱹ ᱵᱳᱭ ᱵᱚᱱ ᱜᱷᱟᱱᱴᱟᱭᱟ, ᱡᱟᱦᱟᱸ ᱛᱤᱱᱟᱹᱜ ᱚᱱᱚᱞᱤᱭᱟᱹ ᱵᱳᱭ ᱵᱚᱱ ᱯᱟᱲᱦᱟᱣᱟ, ᱧᱮᱞᱟᱵᱚᱱ ᱩᱱᱠᱩ ᱩᱱᱟᱹᱜ ᱠᱟᱹᱢᱤ ᱠᱟᱡᱽ ᱵᱟᱹᱜᱤ ᱠᱟᱛᱮ ᱛᱤᱱᱟᱹᱜ ᱡᱮ ᱧᱤᱫᱟᱹ ᱧᱩᱛᱟᱹᱛ ᱠᱚ ᱠᱷᱟᱴᱟᱜ ᱠᱟᱱᱟ, ᱚᱱᱟ ᱱᱤᱭᱮ ᱢᱤᱫᱴᱟᱝ ᱠᱟᱛᱷᱟ ᱩᱭᱦᱟᱹᱨ ᱛᱮ ᱟᱵᱚ ᱥᱟᱫᱷᱟᱨᱚᱱ ᱦᱚᱲ ᱫᱚ ᱵᱟᱵᱚᱱ ᱫᱟᱲᱮᱭᱟᱜᱼᱟ, ᱠᱤᱱᱛᱩ ᱚᱱᱚᱞᱤᱭᱟᱹ ᱫᱚ ᱢᱤᱫᱴᱟᱝ ᱠᱟᱛᱷᱟ ᱩᱭᱦᱟᱹᱨ ᱛᱮ ᱛᱤᱱᱟᱹᱜ ᱴᱟᱭᱤᱢ ᱞᱟᱜᱟᱣ ᱠᱟᱱᱟ, ᱛᱚ ᱩᱱᱠᱩᱣᱟᱜ ᱠᱚᱥᱴᱚ ᱛᱚ ᱵᱩᱡᱽ ᱦᱩᱭᱩᱜᱼᱟ᱾ ᱚᱱᱟᱛᱮ ᱞᱟᱹᱭᱫᱟᱹᱧ, ᱱᱚᱣᱟ ᱦᱚᱸᱜᱼᱚᱭ ᱟᱵᱚᱭᱤᱡ ᱡᱟᱦᱟᱸᱭ ᱜᱩᱨᱩ ᱜᱚᱢᱠᱮ, ᱡᱟᱦᱟᱸᱭ ᱟᱵᱚᱭᱤᱡ ᱚᱞ ᱜᱩᱨᱩ ᱢᱮᱱᱟᱭ ᱛᱟᱵᱚᱱᱟ, ᱩᱱᱤ ᱡᱮ ᱦᱚᱸᱜᱼᱚᱭ ᱵᱚᱦᱚᱜ ᱠᱷᱟᱴᱟᱣ ᱠᱟᱛᱮ ᱮ ᱚᱞᱪᱤᱠᱤ ᱱᱚᱣᱟᱭ ᱛᱮᱭᱟᱨ ᱦᱚᱴᱚ ᱞᱮᱫᱟ, ᱱᱚᱣᱟ ᱫᱚ ᱟᱡ ᱞᱟᱹᱜᱤᱫ ᱫᱚ ᱵᱟᱝ, ᱡᱮ ᱤᱧᱤᱧ ᱥᱮᱬᱟ ᱠᱮᱫᱟ, ᱤᱧ ᱴᱷᱮᱱ ᱜᱮ ᱪᱟᱵᱟᱭᱮᱱᱟ, ᱥᱮᱧ ᱛᱮᱭᱟᱨ ᱠᱮᱫᱟ, ᱤᱧ ᱴᱷᱮᱱ ᱜᱮ ᱪᱟᱵᱟᱭᱮᱱᱟ, ᱚᱱᱟ ᱫᱚ ᱵᱟᱝ᱾ ᱡᱟᱛᱮ ᱫᱤᱥᱚᱢ ᱦᱚᱲ ᱠᱚ ᱵᱩᱡᱽ ᱢᱟ ᱡᱮ ᱟᱵᱚᱣᱟᱜ ᱦᱚᱸ ᱢᱤᱫᱴᱟᱝ ᱚᱱᱠᱟ ᱟᱠᱷᱚᱨ ᱢᱮᱱᱟᱜᱼᱟ, ᱪᱤᱠᱤ ᱞᱤᱯᱤ ᱢᱮᱱᱟᱜᱼᱟ, ᱥᱠᱨᱤᱯᱴ ᱢᱮᱱᱟᱜᱼᱟ, ᱟᱵᱚ ᱫᱮᱱ ᱚᱱᱟ ᱵᱚᱱ ᱟᱯᱱᱟᱨᱟ ᱟᱨ ᱟᱵᱚ ᱵᱚᱱ ᱥᱮᱬᱟᱭ ᱢᱟ᱾ ᱟᱵᱚᱣᱟᱜ ᱢᱤᱫᱴᱟᱝ ᱟᱞᱟᱫᱟ ᱡᱟᱹᱛ ᱛᱟᱵᱚᱱ, ᱡᱮᱦᱮᱛᱩ ᱟᱞᱟᱫᱟ ᱵᱷᱟᱵᱽᱛᱮ ᱱᱚᱣᱟ ᱫᱚ ᱟᱵᱚᱣᱟᱜ ᱜᱮ ᱛᱟᱦᱮᱱ ᱢᱟ᱾ ᱚᱱᱟ ᱠᱟᱨᱚᱱ ᱛᱮ ᱱᱚᱣᱟ ᱫᱚ ᱟᱡ ᱞᱟᱹᱜᱤᱫ ᱫᱚ ᱵᱟᱭ ᱛᱮᱭᱟᱨ ᱠᱟᱫᱟ, ᱟᱵᱚ ᱞᱟᱹᱜᱤᱫ᱾ ᱛᱟᱦᱚᱞᱮ ᱪᱮᱫᱟᱜ ᱱᱤᱛᱚᱜ ᱟᱵᱚ ᱵᱚᱱ ᱟᱹᱲᱤᱥᱟᱜᱼᱟ ᱥᱮ ᱪᱮᱫᱟᱜ ᱵᱚᱱ ᱵᱤᱨᱳᱫᱟ? ᱵᱟᱵᱚᱱ ᱵᱤᱨᱳᱫᱟ᱾ ᱟᱵᱚ ᱫᱚ ᱡᱷᱚᱛᱚ ᱦᱚᱲ ᱢᱮᱥᱟ ᱠᱟᱛᱮ ᱟᱵᱚ ᱱᱚᱣᱟ ᱵᱚᱱ ᱟᱯᱱᱟᱨᱟ᱾ ᱧᱮᱞᱟᱵᱚᱱ ᱟᱵᱚᱣᱟᱜ ᱠᱷᱚᱱᱟᱜ ᱨᱤᱞᱟᱹᱢᱟᱞᱟ ᱡᱟᱹᱛᱤ ᱫᱚ ᱚᱠᱟ ᱦᱚᱸ ᱵᱟᱝ ᱛᱟᱦᱮᱱᱟ᱾ ᱪᱚ ᱛᱟᱦᱞᱮ ᱟᱫᱚ ᱱᱤᱱᱟᱹᱜ ᱜᱤᱧ ᱥᱮᱭᱟᱨ ᱟᱯᱮᱭᱟ᱾ ᱟᱨᱦᱚᱸ ᱡᱩᱫᱤ ᱱᱚᱝᱠᱟ ᱤᱧᱟᱹᱜ ᱢᱟᱱᱮ ᱚᱱᱛᱚᱨ ᱨᱮ, ᱠᱟᱨᱚᱱ ᱱᱚᱣᱟ ᱜᱩᱨᱞᱟᱹᱜ ᱠᱟᱱ ᱛᱟᱦᱮᱸᱫ, ᱱᱚᱣᱟ ᱠᱚ ᱡᱚᱠᱷᱚᱱ ᱠᱚ ᱵᱤᱨᱳᱫᱷ ᱠᱮᱫᱟ, ᱚᱱᱟ ᱠᱟᱨᱚᱱ ᱛᱮ ᱤᱧ ᱠᱷᱩᱵ ᱫᱩᱠ ᱤᱧ ᱟᱴᱠᱟᱨ ᱠᱮᱫᱟ ᱡᱮ ᱪᱮᱫᱟᱜ ᱱᱚᱝᱠᱟ ᱦᱩᱭᱩᱜ ᱠᱟᱱ ᱛᱟᱵᱚᱱᱟ ᱟᱵᱚᱣᱟᱜ, ᱪᱮᱫᱟᱜ ᱱᱚᱣᱟ ᱱᱤᱭᱮ ᱵᱚᱱ ᱨᱮᱯᱮᱡ ᱠᱟᱱᱟ, ᱱᱚᱣᱟ ᱢᱟᱛᱚ ᱟᱵᱚᱣᱟᱜ ᱡᱤᱱᱤᱥ ᱠᱟᱱᱟ, ᱟᱵᱚ ᱪᱮᱫᱟᱜ ᱵᱟᱵᱚᱱ ᱟᱯᱱᱟᱨ ᱫᱟᱲᱮᱭᱟᱜ ᱠᱟᱱᱟ? ᱤᱧ ᱟᱹᱰᱤ ᱠᱚᱥᱴᱚᱧ ᱵᱩᱡᱷᱟᱹᱣᱮᱫ ᱛᱟᱦᱮᱸᱫ, ᱠᱤᱱᱛᱩ ᱤᱧ ᱫᱚ ᱦᱚᱲ ᱥᱮᱭᱟᱨ ᱦᱚᱲ ᱵᱟᱹᱧ ᱧᱟᱢᱮᱫ ᱠᱚᱣᱟ᱾ ᱟᱫᱚᱧ ᱞᱟᱹᱭᱫᱟ, ᱪᱮᱫ ᱞᱮᱠᱟ ᱠᱟᱛᱮᱧ ᱥᱮᱭᱟᱨᱟ ᱱᱚᱣᱟ ᱠᱚ ᱤᱧᱟᱹᱜ ᱫᱩᱠ ᱨᱮᱱᱟᱜ ᱠᱟᱛᱷᱟ? ᱤᱧ ᱦᱚᱭᱛᱳ ᱯᱮ ᱞᱟᱹᱭᱟ ᱱᱚᱣᱟ ᱫᱚ ᱜᱚᱞᱯᱚ ᱥᱮ ᱡᱟᱦᱟᱱᱟᱜ, ᱤᱧ ᱡᱟᱦᱟᱸ ᱢᱮᱫ ᱛᱤᱧ ᱧᱮᱞ ᱠᱟᱫᱮᱭᱟ ᱤᱧᱤᱡ ᱦᱚᱲ, ᱡᱟᱦᱟᱸ ᱫᱚ ᱱᱚᱣᱟ ᱥᱟᱸᱛᱨᱟᱜᱟᱪᱷᱤ ᱨᱮ ᱡᱚᱠᱷᱚᱱ ᱨᱮᱞ ᱨᱳᱠᱳ ᱦᱩᱭᱱᱟ, ᱩᱱ ᱥᱚᱢᱚᱭ ᱢᱤᱫᱴᱟᱝ ᱦᱚᱯᱚᱱ ᱦᱚᱯᱚᱱ ᱵᱷᱟᱲᱟ ᱚᱲᱟᱜ ᱨᱮᱞᱮ ᱛᱟᱦᱮᱱ ᱠᱟᱱ ᱛᱟᱦᱮᱸᱫ᱾ ᱚᱸᱰᱮ ᱠᱷᱚᱱᱟᱜ ᱨᱮᱞ ᱨᱳᱠᱳ ᱥᱚᱢᱚᱭ ᱤᱧ ᱮᱠᱫᱚᱢ ᱯᱩᱨᱟᱹ ᱢᱟᱱᱮ ᱨᱮᱞ ᱞᱟᱭᱤᱱ ᱨᱮᱠᱚ ᱜᱤᱛᱤᱡ ᱠᱟᱱ ᱛᱟᱦᱮᱸᱫ᱾ ᱮᱢᱚᱱᱠᱤ ᱤᱧᱤᱡ ᱦᱚᱲ ᱦᱚᱸ ᱜᱚᱡ ᱨᱮᱧ ᱜᱩᱡᱩᱜᱼᱟ, ᱠᱤᱱᱛᱩ ᱱᱚᱣᱟ 8 ᱥᱤᱰᱩᱞ ᱨᱮ ᱡᱮᱱᱚ ᱵᱟᱛᱟᱜ ᱢᱟ᱾ ᱫᱤᱞᱞᱤ ᱠᱚ ᱪᱟᱞᱟᱣᱱᱟ, ᱚᱸᱰᱮ ᱠᱚ ᱪᱟᱞᱟᱣᱱᱟ, ᱚᱸᱰᱮ ᱠᱷᱚᱱ ᱠᱚ ᱦᱮᱡ ᱮᱱᱟ᱾ ᱛᱟᱨᱯᱚᱨᱮ ᱩᱱᱟᱹᱜ ᱡᱟᱦᱟᱸ ᱛᱤᱱᱟᱹᱜ ᱨᱮᱞ ᱨᱳᱠᱳ ᱦᱚᱲ ᱠᱚ ᱛᱟᱦᱮᱸ ᱠᱟᱱᱟ, ᱤᱧᱟᱹᱜ ᱚᱲᱟᱜ ᱨᱮ ᱟᱹᱜᱩ ᱠᱮᱫ ᱠᱚᱣᱟ, ᱤᱥᱤᱱ ᱠᱟᱛᱮᱧ ᱡᱚᱢ ᱧᱩ ᱦᱚᱪᱚ ᱟᱠᱟᱫ ᱠᱚᱣᱟ᱾ ᱦᱮᱸ, ᱛᱚ ᱱᱩᱱᱟᱹᱜ ᱮ ᱠᱩᱥᱤᱭᱟᱜ ᱠᱟᱱ ᱛᱟᱦᱮᱸᱫ, ᱱᱩᱱᱟᱹᱜ ᱤᱭᱟᱹ ᱛᱮ ᱠᱟᱹᱴᱤᱡ ᱠᱟᱹᱴᱤᱡ ᱜᱤᱫᱽᱨᱟᱹ ᱛᱮ ᱵᱟᱠᱷᱟᱱ ᱩᱱᱟᱹᱜ ᱪᱮᱫ ᱫᱚᱨᱠᱟᱨ ᱯᱟᱲᱟᱣ ᱠᱟᱱᱟ? ᱟᱡ ᱮ ᱥᱮᱬᱟ ᱠᱮᱫᱟ, ᱟᱡ ᱮ ᱪᱟᱵᱟ ᱠᱮᱫᱟ, ᱠᱤᱱᱛᱩ ᱚᱱᱟ ᱫᱚ ᱚᱠᱚᱭ ᱞᱟᱹᱜᱤᱫ ᱮ ᱠᱚᱨᱟᱣ ᱠᱮᱫᱟ? ᱚᱱᱟ ᱫᱚ ᱦᱚᱲ, ᱟᱵᱚ ᱦᱚᱲ ᱡᱟᱛᱮ ᱵᱚᱱ, ᱡᱷᱚᱛᱚ ᱦᱚᱲ ᱵᱚᱱ ᱟᱯᱱᱟᱨ ᱢᱟ᱾ ᱤᱧ ᱛᱚ ᱢᱮᱫ ᱛᱤᱧ ᱧᱮᱞ ᱠᱟᱫ ᱛᱟᱠᱚᱣᱟ ᱱᱩᱠᱩ ᱠᱚᱥᱴᱚ᱾ ᱡᱟᱦᱟᱸᱭ ᱠᱩᱥᱚᱞ ᱵᱟᱥᱠᱮ ᱛᱟᱦᱮᱸ ᱠᱟᱱᱟᱭ, ᱩᱱᱤ ᱦᱚᱸ ᱟᱹᱰᱤ ᱫᱩᱞᱟᱹᱲᱟᱜ ᱠᱟᱱ ᱛᱟᱦᱮᱸᱫ ᱮ, ᱠᱟᱨᱚᱱ ᱟᱞᱮ ᱚᱲᱟᱜ ᱨᱮ ᱥᱚᱵ ᱥᱚᱢᱚᱭ ᱦᱤᱡᱩᱜ ᱠᱟᱱ ᱛᱟᱦᱮᱸᱫ᱾ ᱟᱨ ᱟᱞᱮ ᱡᱟᱦᱟᱸᱭ ᱤᱧᱤᱡ ᱚᱲᱟᱜ ᱜᱚᱢᱠᱮ ᱛᱟᱹᱠᱤᱱ, ᱡᱟᱦᱟᱸ ᱥᱮᱫ ᱜᱮ ᱱᱩᱭ ᱦᱚᱸᱭ ᱤᱫᱤᱭᱮ ᱠᱟᱱ ᱛᱟᱦᱮᱸᱫ᱾ ᱦᱚᱸᱜᱼᱚᱭ ᱱᱚᱝᱠᱟ᱾ ᱚᱱᱟ ᱠᱟᱨᱚᱱ ᱛᱮᱧ ᱞᱟᱹᱭᱫᱟ, ᱥᱟᱱᱟᱢ ᱦᱚᱲ ᱜᱮ ᱵᱟᱵᱚᱱ ᱟᱹᱲᱤᱥᱟᱜᱼᱟ, ᱵᱟᱵᱚᱱ ᱦᱤᱨᱠᱟᱹᱜᱼᱟ ᱟᱨ ᱵᱟᱵᱚᱱ ᱵᱤᱨᱩᱫᱟᱜᱼᱟ, ᱫᱮᱱ ᱵᱚᱱ ᱟᱯᱱᱟᱨᱟ᱾ ᱚᱱᱟᱜᱮ ᱤᱧᱟᱹᱜ ᱫᱚ ᱞᱟᱹᱭ ᱛᱮᱱᱟᱜ᱾ ᱪᱚᱞᱚ ᱛᱟᱦᱚᱞᱮ, ᱟᱫᱚ ᱱᱤᱱᱟᱹᱜ ᱜᱤᱧ ᱟᱯᱮ ᱥᱟᱞᱟᱜ ᱤᱧ ᱥᱮᱭᱟᱨᱟ᱾ ᱟᱨᱦᱚᱸ ᱡᱩᱫᱤ ᱚᱱᱠᱟ ᱤᱧ ᱠᱚᱥᱴᱚ ᱥᱮ ᱫᱩᱠ ᱛᱟᱦᱚᱞᱮ ᱟᱨᱦᱚᱸ ᱱᱚᱝᱠᱟᱧ ᱟᱯᱮ ᱛᱟᱞᱟᱨᱤᱧ ᱥᱮᱭᱟᱨᱟ᱾ ᱱᱚᱣᱟ ᱠᱚ ᱱᱤᱭᱮ ᱤᱧ ᱟᱹᱰᱤ, ᱪᱤᱠᱤ ᱱᱤᱭᱮ ᱟᱹᱰᱤ ᱠᱚᱥᱴᱚᱧ ᱵᱩᱡᱷᱟᱹᱣ ᱠᱟᱫᱟ, ᱱᱚᱣᱟ ᱵᱟᱨ ᱵᱟᱨᱤᱧ ᱞᱟᱹᱭᱫᱟ᱾ ᱵᱟᱵᱚᱱ ᱦᱤᱨᱠᱟᱹᱜᱼᱟ᱾ ᱪᱚ ᱛᱟᱦᱚᱞᱮ ᱱᱚᱰᱮ ᱜᱤᱧ ᱢᱩᱪᱟᱹᱫ ᱫᱟ᱾ ᱥᱟᱱᱟᱢ ᱠᱚᱜᱮ ᱡᱚᱦᱟᱨ᱾